ᱛᱮᱦᱮᱧ ᱟᱞᱮ ᱚᱲᱟᱜ ᱠᱚᱭᱞᱟ ᱵᱟᱭ ᱦᱮᱡ ᱟᱠᱟᱱᱟ, ᱟᱨ ᱠᱚᱭᱞᱟ ᱵᱟᱝ ᱦᱮᱡ ᱠᱷᱟᱹᱛᱤᱨ ᱛᱮᱦᱮᱧ ᱫᱚ ᱟᱞᱮ ᱜᱮᱞᱮ ᱜᱚᱭᱞᱟᱜ ᱠᱟᱱᱟ᱾ ᱟᱨ ᱵᱟᱝ ᱫᱷᱩᱶᱟᱹ ᱵᱟᱲᱟ ᱦᱩᱭ ᱠᱟᱱᱟ, ᱫᱮᱠᱷᱤ ᱪᱮᱫᱠᱟ ᱫᱷᱩᱶᱟᱹ ᱦᱩᱭᱩᱜ ᱠᱟᱱᱟ, ᱦᱮᱸ ᱥᱮ᱾ ᱟᱨ ᱱᱩᱭ ᱫᱚ ᱠᱟᱹᱴᱤᱡ ᱨᱟᱹᱜᱤ ᱜᱮ ᱛᱟᱞᱮᱭᱟᱭ ᱥᱮ, ᱚᱱᱟ ᱜᱮ ᱵᱚᱛᱚᱨ ᱜᱮ ᱵᱩᱡᱷᱟᱹᱜ ᱠᱟᱱᱟ᱾ ᱟᱹᱰᱤ ᱢᱟᱨᱟᱝ ᱜᱮ᱾ ᱧᱩ ᱵᱟᱭ ᱧᱩ ᱪᱟᱵᱟᱭᱟ᱾ ᱵᱟᱭ ᱧᱩ ᱪᱟᱵᱟᱭᱟ᱾ ᱩᱱᱟᱹᱜ ᱜᱟᱱ ᱛᱚᱣᱟ ᱢᱮᱱᱟᱜᱼᱟ᱾ ᱜᱚᱦᱚᱲᱮᱢ ᱯᱟᱱᱦᱟᱣ ᱠᱟᱫᱟ? ᱯᱟᱱᱦᱟᱣ ᱠᱟᱫᱟ᱾ ᱜᱚᱦᱚᱲᱮᱢ, ᱜᱚᱦᱚᱲᱮᱢ, ᱜᱚᱦᱚᱲᱮᱢ᱾ ᱮᱠᱷᱚᱱ ᱦᱚᱲ ᱠᱚᱠᱚ ᱢᱚᱱᱮ ᱠᱟᱪᱮ᱾ ᱦᱳᱭ, ᱚᱱᱠᱟ᱾ ᱮᱠᱷᱚᱱ ᱚᱸᱰᱮᱢ ᱫᱷᱩᱣᱟᱹ ᱤᱫᱤ ᱪᱩᱯᱩᱫ ᱢᱮ ᱩᱱ ᱫᱚ᱾ ᱦᱳᱭ, ᱚᱱᱠᱟ᱾ ᱦᱳᱭ᱾ ᱪᱩᱯᱩᱫ ᱢᱮ, ᱱᱚᱝᱠᱟᱭ ᱢᱮ᱾ ᱵᱟᱹᱧ ᱜᱟᱱ ᱮᱫᱟ᱾ ᱛᱟᱭᱚᱢ ᱢᱟᱲᱟᱝ᱾ ᱜᱚᱦᱚᱲ ᱠᱟᱛᱮ ᱜᱮ ᱪᱩᱯᱩᱫ ᱢᱮ᱾ ᱥᱮᱠ ᱥᱮᱠ ᱫᱚ ᱦᱮᱸ? ᱦᱮᱸ, ᱥᱮᱠ ᱥᱮᱠ ᱵᱟᱹᱧ ᱫᱟᱲᱮᱭᱟᱜᱼᱟ᱾ ᱵᱟᱹᱧ ᱫᱟᱲᱮᱭᱟᱜ ᱠᱟᱱᱟ᱾ ᱚ, ᱱᱤᱛᱚᱜ ᱨᱮᱜᱮ ᱢᱚᱱᱮ ᱦᱚᱭ ᱛᱤ ᱠᱚ ᱞᱟᱸᱜᱟ ᱪᱟᱵᱟᱭᱮᱱ ᱛᱟᱢᱟ, ᱢᱚᱱᱮ ᱦᱩᱭᱩᱜ ᱠᱟᱱᱟ᱾ ᱢᱟᱱᱮ ᱱᱤᱡᱮᱞᱟ ᱱᱤᱡᱮᱞᱟᱢ ᱜᱚᱦᱚᱲᱮᱫ ᱛᱟᱢᱟ᱾ ᱮ ᱵᱩᱞᱩ, ᱵᱟᱢ ᱫᱟᱲᱮᱭᱟᱜᱼᱟ᱾ ᱯᱩᱭᱥᱟᱹ ᱵᱟᱝ ᱦᱩᱭᱩᱜᱼᱟ᱾ ᱧᱮᱞᱚᱜ ᱠᱟᱱᱟ ᱢᱟᱢᱤ, ᱞᱟᱹᱵᱤᱫ ᱜᱮ᱾ ᱠᱮᱴᱮᱡ ᱜᱮᱭᱟ᱾ ᱦᱩᱸ, ᱠᱮᱴᱮᱡᱟ᱾ ᱤᱧ ᱢᱤᱫᱴᱮᱱ, ᱤᱧ ᱵᱟᱨᱭᱟ, ᱟᱢ ᱵᱟᱨᱭᱟ᱾ ᱱᱤᱛᱚᱜ ᱫᱚ ᱟᱢᱟᱜ ᱯᱟᱞᱮ ᱢᱤᱫ ᱫᱷᱟᱣ᱾ ᱛᱟᱯᱚᱨᱮ ᱤᱧ ᱞᱟᱥᱴᱮ᱾ ᱵᱟᱵᱟᱨᱮ, ᱟᱡ ᱜᱮ ᱫᱮᱠᱷᱤ᱾ ᱞᱟᱥᱴᱤᱜ ᱠᱟᱱ ᱫᱚ ᱮᱱᱟ᱾ ᱫᱮᱠᱷᱤ ᱛᱤᱱᱟᱹᱜ ᱤᱧ ᱫᱷᱩᱣᱟᱹ ᱫᱟᱲᱮᱭᱟᱭᱟ, ᱛᱤᱥ ᱦᱚᱸ ᱵᱟᱹᱧ ᱫᱷᱩᱣᱟᱹ ᱵᱟᱲᱟ ᱟᱠᱟᱫ ᱠᱚᱣᱟ᱾ ᱟᱨ ᱴᱩᱱᱴᱩᱱᱤ ᱟᱡ ᱡᱩᱫᱤ ᱵᱚᱱ ᱫᱷᱩᱣᱟᱹᱭᱟ ᱥᱮ ᱵᱟᱝ? ᱫᱷᱩᱣᱟᱹᱭᱟᱵᱚᱱ ᱱᱟ ᱩᱱᱤ ᱦᱚᱸ᱾ ᱚᱠᱚᱭ, ᱚᱠᱚᱭᱴᱟᱜ, ᱚᱠᱚᱭᱴᱟᱜ? ᱦᱟᱹᱱᱤᱴᱟᱜ, ᱦᱟᱹᱱᱤᱴᱟᱜ᱾ ᱚᱱᱛᱮ ᱨᱮ ᱢᱮᱱᱟᱜ ᱠᱚ ᱛᱟᱞᱮᱭᱟ, ᱟᱨᱦᱚᱸ ᱚᱱᱛᱮ ᱨᱮᱦᱚᱸ ᱩᱱᱠᱩ ᱦᱚᱸ ᱫᱷᱩᱣᱟᱹ ᱠᱚ ᱦᱩᱭᱩᱜᱼᱟ, ᱡᱷᱚᱛᱚ ᱞᱮ ᱫᱷᱩᱣᱟᱹ ᱠᱚᱣᱟ᱾ ᱟᱨ ᱛᱮᱦᱮᱧ ᱫᱚ ᱯᱩᱨᱟᱹ ᱨᱚᱥᱚᱜᱚᱞᱞᱟ ᱞᱮ ᱵᱮᱱᱟᱣᱟ ᱫᱷᱩᱣᱟᱹ ᱠᱟᱛᱮ᱾ ᱜᱚᱭᱞᱟ ᱢᱟ ᱵᱟᱭ ᱦᱮᱡ ᱟᱠᱟᱱᱟ᱾ ᱟᱨ ᱛᱮᱜᱮ ᱵᱚᱛᱚᱨᱚᱜ᱾ ᱫᱩ, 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 ᱫᱩ᱾ ᱤᱧᱟᱹᱜ ᱛᱤ ᱞᱟᱸᱜᱟᱜ ᱠᱟᱱᱟ᱾ ᱚᱱᱮ ᱚᱪᱚᱜ ᱞᱮᱱᱠᱷᱟᱱ ᱜᱮ ᱟᱫᱚ ᱵᱟᱭ ᱫᱚᱦᱚ ᱦᱚᱪᱚᱣᱟᱜᱼᱟ᱾ ᱢᱟ, ᱢᱟ, ᱢᱤᱦᱩ ᱟᱲᱟᱜ ᱮᱢ ᱠᱟᱹᱡ ᱢᱟ᱾ ᱫᱩ, ᱫᱩ, ᱞᱚᱜᱚᱱ ᱫᱷᱩᱣᱟᱹ ᱢᱟ ᱢᱤᱫ ᱫᱚᱢ ᱫᱚ᱾ ᱱᱩᱭ ᱵᱟᱭ ᱫᱷᱩᱣᱟᱹ ᱫᱟᱲᱮᱭᱟᱜᱼᱟ, ᱱᱩᱭ ᱵᱚᱛᱚᱨ ᱦᱚᱪᱚ ᱠᱟᱱᱟ ᱥᱮ ᱛᱚ᱾ ᱳ, ᱵᱟᱢ ᱫᱷᱩᱣᱟᱹ ᱫᱟᱲᱮᱭᱟᱜᱼᱟ᱾ ᱚ, ᱩᱱᱤ ᱢᱤᱫᱴᱮᱱ ᱢᱤᱦᱩ ᱡᱩᱫᱤ ᱵᱟᱵᱤᱱ ᱜᱚᱦᱚᱲ ᱫᱟᱲᱮᱭᱟᱭᱟ᱾ ᱜᱚᱦᱚᱲᱟᱢ, ᱜᱚᱦᱚᱲᱟᱢ᱾ ᱪᱤᱠᱟᱹᱭᱟᱵᱚᱱ ᱛᱚ, ᱪᱤᱠᱟᱹᱭ ᱞᱟᱹᱜᱤᱫ? ᱪᱤᱠᱟᱹᱭ ᱞᱟᱹᱜᱤᱫ? ᱠᱮᱜᱼᱟᱢ ᱵᱟᱝ ᱯᱟᱭᱮᱥᱟ? ᱯᱟᱭᱮᱥ᱾ ᱤᱭᱟᱹ, ᱜᱟᱹᱭ ᱜᱮ ᱵᱟᱢ ᱫᱩᱦᱟᱹᱣ ᱫᱟᱲᱮᱭᱟᱫᱮᱭᱟ, ᱚᱱᱟ ᱜᱟᱹᱭ ᱥᱩᱨ ᱜᱮ ᱵᱟᱢ ᱪᱟᱞᱟᱣ ᱫᱟᱲᱮᱭᱟᱫᱮᱭᱟ᱾ ᱟᱨ ᱱᱚᱰᱮ ᱯᱟᱭᱮᱥ ᱫᱚ ᱡᱚᱢ ᱥᱟᱱᱟᱭᱮᱫ ᱢᱮᱭᱟ᱾ ᱱᱚᱰᱮ ᱯᱟᱭᱮᱥ ᱡᱚᱢ ᱫᱟᱢ ᱵᱟᱝ ᱢᱟ᱾ ᱵᱟᱢ ᱫᱩᱦᱟᱹᱣ ᱞᱮᱠᱷᱟᱱ ᱪᱤᱠᱟᱹᱛᱮᱢ ᱡᱚᱢᱟ? ᱦᱚᱸᱜᱼᱚᱭ ᱱᱤᱛᱚᱜ ᱫᱚ ᱱᱚᱰᱮ ᱞᱮ ᱢᱟᱯ ᱮᱫᱟ, ᱟᱫᱚ ᱛᱤᱱᱟᱹᱜ ᱞᱮ ᱫᱩᱦᱟᱹᱣ ᱫᱟᱲᱮ ᱠᱟᱫᱟ, ᱫᱮᱠᱷᱤ ᱜᱚᱭᱞᱟ ᱥᱚᱢᱟᱱ ᱥᱮ ᱜᱚᱭᱞᱟ ᱠᱷᱚᱱ ᱠᱚᱢ᱾ ᱟᱞᱮ ᱵᱟᱨᱭᱟ ᱜᱟᱹᱭ ᱛᱮ ᱜᱚᱭᱞᱟ ᱫᱚ ᱛᱤᱱᱟᱹᱜ ᱪᱚ ᱫᱩᱦᱟᱹᱣ ᱵᱟᱹᱧ ᱵᱟᱲᱟᱭᱟ, ᱵᱟᱨᱭᱟ ᱜᱟᱹᱭ ᱛᱮ ᱟᱞᱮ ᱞᱮ ᱫᱩᱦᱟᱹᱣ ᱠᱮᱫᱟ ᱛᱤᱱᱟᱹᱜ? 7 ᱢᱚᱜᱽ᱾ 7 ᱢᱚᱜᱽ᱾ 7 ᱢᱚᱜᱽ ᱞᱮ ᱫᱩᱦᱟᱹᱣ ᱫᱟᱲᱮ ᱠᱟᱣᱫᱟ᱾ ᱟᱨ ᱱᱤᱛᱚᱜ ᱫᱚ ᱯᱩᱨᱟᱹ ᱯᱟᱭᱮᱥ ᱟᱞᱮ, ᱯᱩᱨᱟᱹ ᱯᱟᱭᱮᱥ ᱟᱞᱮ ᱛᱮᱦᱮᱧ ᱫᱚ᱾ ᱟᱨ ᱚᱸᱰᱮ 5 ᱢᱚᱜᱽ ᱢᱮᱱᱟᱜᱼᱟ ᱚᱸᱰᱮ᱾ ᱦᱳᱭ ᱛᱚ᱾ ᱦᱩᱰᱤᱧ ᱵᱟᱵᱟ ᱡᱚᱢ ᱛᱟᱞᱮᱭᱟᱭ ᱥᱩᱱᱩᱡ ᱛᱷᱟᱠᱲᱮ, ᱦᱩᱰᱤᱧ ᱵᱟᱵᱟ ᱡᱚᱢ ᱛᱟᱞᱮᱭᱟᱭ᱾ ᱛᱚᱢᱟ, ᱛᱚᱢᱟ᱾ ᱢᱟ, ᱢᱟ, ᱴᱟᱴᱟ ᱠᱚ ᱢᱤᱫ ᱫᱷᱟᱣ, ᱴᱟᱴᱟ ᱠᱚ ᱵᱟᱵᱟ᱾ ᱦᱮᱸ, ᱦᱮᱸ, ᱴᱟᱴᱟᱭ ᱫᱟᱭ, ᱴᱟᱴᱟᱭ ᱫᱟᱭ, ᱦᱮᱸ᱾ ᱱᱤᱛᱚᱜ ᱫᱚ ᱜᱟᱹᱭ ᱫᱩᱦᱟᱹᱣ ᱠᱟᱛᱮ ᱱᱤᱛᱚᱜ ᱫᱩᱲᱩᱵ ᱵᱟᱲᱟ ᱟᱠᱟᱱᱟᱞᱤᱧ᱾ ᱟᱨ ᱵᱟᱹᱦᱩ ᱢᱟ ᱜᱟᱹᱭ ᱵᱟᱭ ᱫᱩᱦᱟᱹᱣ ᱫᱟᱲᱮ ᱠᱟᱫᱮᱭᱟ, ᱵᱟᱲᱟᱭᱟᱯᱮ ᱥᱮ? ᱟᱨ ᱞᱟᱹᱭᱮᱫ ᱛᱟᱦᱮᱱᱟ ᱛᱚ, ᱤᱧ ᱡᱟᱹᱨᱥᱤ ᱜᱟᱹᱭᱤᱧ ᱫᱩᱦᱟᱹᱣ ᱟᱭᱟ᱾ ᱟᱨ ᱫᱩᱦᱟᱹᱣ ᱞᱮᱫᱮᱭᱟᱢ? ᱪᱮᱫᱟᱜ ᱵᱟᱢ ᱫᱩᱦᱟᱹᱣ ᱞᱮᱫᱮᱭᱟ? ᱯᱷᱟᱸᱫᱟ᱾ ᱯᱷᱟᱸᱫᱟ ᱫᱚ ᱪᱮᱫ ᱯᱷᱟᱸᱫᱟ ᱢᱮ? ᱩᱱᱟᱹᱜ ᱜᱮᱢ ᱵᱚᱛᱚᱨᱚᱜᱼᱟ? ᱟᱨ ᱪᱮᱫ ᱯᱮ ᱞᱟᱹᱭᱟ, ᱵᱟᱹᱦᱩ ᱫᱚ ᱫᱚᱢᱮ ᱵᱚᱛᱚᱨᱚᱜ ᱜᱮᱭᱟᱭ, ᱚᱱᱟ ᱠᱷᱟᱹᱛᱤᱨ ᱵᱟᱭ ᱫᱩᱦᱟᱹᱣ ᱫᱟᱲᱮ ᱠᱟᱣᱫᱮᱭᱟᱭ᱾ ᱟᱫᱚ ᱟᱞᱮ ᱥᱮᱫ ᱢᱟ ᱱᱤᱛᱚᱜ ᱫᱚ ᱫᱚᱢᱮ ᱫᱟᱜ ᱮᱫᱟᱭ, ᱱᱚᱜᱼᱚᱭ ᱧᱮᱞᱮᱫ ᱜᱮᱭᱟ ᱯᱮ, ᱫᱚᱢᱮ ᱯᱩᱨᱟᱹ ᱫᱟᱜ ᱟᱠᱟᱫᱟᱭ᱾ ᱦᱟᱞᱠᱟ ᱦᱟᱞᱠᱟ ᱫᱟᱜᱮᱫ ᱜᱮᱭᱟᱭ᱾ ᱱᱤᱛᱚᱜ ᱦᱚᱸᱭ ᱡᱚᱨᱚᱭᱮᱫ ᱜᱮᱭᱟ, ᱵᱟᱲᱟᱭᱟᱯᱮ ᱥᱮ? ᱱᱤᱛᱚᱜ ᱦᱚᱸ ᱫᱟᱜ ᱡᱚᱨᱚᱭᱮᱫ ᱜᱮᱭᱟᱭ᱾ ᱟᱨ